ᱡᱚᱛᱚ ᱨᱤᱢᱤᱞᱤᱧ ᱠᱩᱲᱤ ᱛᱟᱠᱚ ᱠᱟᱱᱟ ᱠᱚ᱾ ᱟᱫᱚ ᱦᱮᱡ ᱞᱮᱱᱟ ᱠᱚ, ᱧᱟᱯᱟᱢ ᱵᱟᱲᱟ ᱠᱮᱫ ᱞᱮᱭᱟ ᱠᱚ ᱟᱨ ᱠᱚ ᱢᱚᱦᱰᱟᱜ ᱠᱟᱱᱟ, ᱪᱟᱞᱟᱜ ᱠᱟᱱᱟ ᱠᱚ, ᱢᱮᱛᱟ ᱠᱚ ᱠᱟᱱᱟᱞᱮ ᱛᱟᱦᱮᱱ ᱯᱮ, ᱛᱚ ᱵᱟᱠᱚ ᱛᱟᱦᱮᱱ ᱠᱟᱱᱟ᱾ ᱟᱹᱰᱤ ᱟᱡ ᱡᱟᱶᱟᱭ ᱠᱟᱱᱟᱭ, ᱦᱮᱸ, ᱟᱹᱰᱤ ᱵᱟᱰᱟᱭ᱾ ᱟᱡ ᱡᱟᱶᱟᱭ ᱠᱟᱱᱟᱭ ᱫᱤᱫᱤ? ᱦᱮᱸ, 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 ᱢᱟ, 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 ᱟᱡᱚ, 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 ᱟᱡᱚ᱾ ᱵᱷᱮᱨᱤ ᱜᱩᱰ ᱜᱟᱨᱞ, ᱟᱹᱰᱤ ᱵᱟᱰᱟᱭ ᱠᱟᱱ ᱛᱤᱧᱟᱹ ᱵᱤᱴᱤ ᱫᱚ᱾ ᱦᱮᱸ, ᱢᱟ ᱵᱤᱴᱤ, ᱦᱟᱱᱮ ᱟᱡᱚᱣᱟᱢ ᱠᱟᱱᱟᱭ ᱱᱩ᱾ ᱦᱮᱸ, ᱚᱱᱮ ᱚᱱᱠᱟ ᱟᱡᱚᱣᱟᱭ ᱠᱟᱱᱟ, ᱚᱠᱟ ᱥᱮᱫ ᱪᱚ, ᱦᱮᱸ᱾ ᱦᱮᱸ, ᱦᱟᱱᱮ ᱟᱨᱦᱚᱸ, ᱟᱨᱦᱚᱸ, ᱟᱨᱦᱚᱸ᱾ ᱦᱮᱸ, ᱟᱹᱰᱤ ᱢᱚᱡᱽ᱾ ᱟᱨ ᱵᱮᱴᱟ ᱥᱳᱱᱟ ᱱᱮᱰᱮ ᱫᱩᱲᱩᱵ ᱠᱟᱱ ᱛᱤᱧᱟ᱾ ᱳ ᱥᱳᱱᱟ ᱵᱮᱴᱟ᱾ ᱮ ᱵᱤᱴᱤ, ᱮ ᱵᱤᱴᱤ, भैया भी, भैया भी खिला, भैया को भी खिला। भैया को भी खिला बेटी। देखो, भैया को भी खिला, देखो, भैया उससे हो जाएगा नहीं तो। ᱱᱩᱠᱩ ᱜᱤᱫᱽᱨᱟᱹ ᱟᱹᱰᱤ ᱞᱟᱸᱫᱟᱧ ᱧᱮᱞᱮᱫ ᱠᱚᱣᱟ᱾ ᱵᱟᱱᱫᱚᱨ ᱠᱟᱹᱦᱤ ᱠᱮ᱾ ᱟᱡᱚᱣᱟᱭ ᱠᱟᱱᱟ ᱵᱚᱞᱮ, ᱮᱱᱟᱱ ᱠᱷᱚᱱ ᱟᱡᱚᱣᱟᱭ ᱠᱟᱱᱟ᱾ ᱟᱫᱚᱧ ᱵᱷᱤᱰᱤᱭᱳᱭᱮᱫ ᱠᱤᱱᱟ, ᱟᱹᱰᱤ ᱢᱚᱡᱽ ᱛᱤᱧ ᱧᱮᱞᱮᱫ ᱠᱤᱱᱟ᱾ ᱦᱮᱸ, ᱦᱤᱨᱤᱡᱼᱟ, ᱦᱤᱨᱤᱡ, ᱢᱚᱪᱟᱣᱟᱜ ᱨᱮ, ᱟᱫᱚᱢᱟᱜ ᱫᱚ ᱢᱚᱪᱟ ᱨᱮ, ᱟᱫᱚᱢᱟᱜ ᱫᱚ ᱜᱚᱪᱷᱟ ᱨᱮ, ᱟᱫᱚᱢᱟᱜ ᱫᱚ ᱚᱛ ᱨᱮ, ᱡᱚᱛᱚ ᱨᱮ᱾ ᱦᱮᱸ, ᱪᱟ ᱚᱸᱰᱮ ᱚᱱᱟᱢ ᱫᱩᱞ ᱠᱮᱫᱟ? ᱦᱮᱸ᱾ ᱪᱮᱫ? ᱦᱮᱸ, ᱤᱧ ᱢᱟᱧ ᱟᱹᱜᱩ ᱟᱠᱟᱫᱼᱟ ᱦᱚᱸᱜᱼᱚᱭ᱾ ᱪᱚᱞᱚ, ᱚᱱᱛᱮ ᱫᱚ ᱪᱷᱟᱹᱛ ᱞᱮ ᱦᱮᱡ ᱞᱮᱱᱟ, ᱪᱟᱞᱟᱜ ᱠᱟᱱᱟᱞᱮ᱾ ᱚᱸᱰᱮ ᱟᱹᱨᱩᱵ ᱥᱟᱯᱷᱟᱭᱮᱫᱮ ᱠᱟᱱᱟᱭ ᱵᱤᱴᱤ᱾ ᱦᱮᱸ᱾ ᱪᱟᱞᱟᱜ᱾ ᱵᱟᱹᱵᱩᱭ ᱢᱮᱱᱫᱟ ᱪᱟᱞᱟᱜ ᱠᱟᱱᱟ᱾ चलो, चलो, निकलो, चलो, आगे, आगे निकलो। हम पीछे, पीछे एक वीडियो करते हुए जाएंगे। अरे, हम पीछे, पीछे जाएंगे। हाँ, चलो। हम भी पीछे, पीछे। चलो। तुम ऐसे, ऐसे जाएंगे। जाओ, ᱠᱚᱭᱚᱜ करके ले आओ उसको। ᱢᱤᱫᱴᱮᱡ ᱯᱮᱲᱟ ᱦᱚᱲᱮ ᱦᱤᱡᱩᱜ ᱠᱟᱱ ᱛᱟᱞᱮᱭᱟ, ᱜᱟᱛᱮ ᱠᱚ᱾ ᱯᱷᱮᱱ ᱠᱚ ᱟᱹᱜᱩ ᱠᱚ ᱪᱟᱞᱟᱜ ᱠᱟᱱᱟ᱾ ᱟᱞᱮ ᱫᱚᱞᱮ ᱪᱟᱞᱟᱣ ᱟᱠᱟᱱ ᱛᱟᱦᱮᱱᱟ ᱪᱷᱟᱹᱛ, ᱟᱨ ᱵᱤᱴᱤ ᱫᱚᱭ ᱵᱩᱵᱩᱭᱮᱱ ᱛᱟᱞᱮᱭᱟ ᱪᱷᱟᱹᱛ ᱨᱮ᱾ ᱟᱹᱜᱩᱭ ᱦᱤᱡᱩᱜ ᱠᱟᱱᱟ ᱠᱚ ᱥᱮ ᱵᱟᱝ? ᱟᱨ ᱪᱷᱟᱹᱛ ᱞᱮ ᱨᱟᱠᱟᱵ ᱠᱟᱱ ᱛᱟᱦᱮᱱᱟ ᱜᱟᱛᱮ ᱠᱚ, ᱟᱫᱚ ᱵᱟᱹᱵᱩ ᱛᱟᱹᱠᱤᱱ ᱵᱤᱴᱤ ᱛᱟᱹᱠᱤᱱ ᱠᱷᱟᱴ ᱪᱷᱟᱹᱛ ᱪᱟᱞᱟᱜ ᱥᱟᱱᱟ ᱠᱤᱱᱟ᱾ ᱵᱤᱴᱤ ᱦᱚᱸᱭ ᱨᱟᱜᱟ, "ᱵᱟᱦᱟᱨ, ᱵᱟᱦᱟᱨ," ᱚᱱᱠᱟᱭ ᱨᱟᱜᱟ᱾ ᱟᱨ ᱵᱟᱹᱵᱩ ᱫᱚ ᱜᱟᱛᱮ ᱵᱟᱲᱟᱭ, ᱜᱟᱛᱮ ᱵᱟᱲᱟᱭ ᱴᱷᱮᱞᱟᱣ ᱜᱩᱲᱫᱟᱹᱣ ᱠᱮᱫᱮᱭᱟ᱾ ᱟᱫᱚ ᱚᱸᱰᱮ ᱵᱟᱡᱟᱣ ᱱᱟ ᱜᱟᱛᱮ ᱠᱚ᱾ ᱦᱚᱞᱟ ᱞᱮ ᱪᱷᱟᱹᱛ ᱨᱟᱠᱟᱵ ᱞᱮᱱᱟ, ᱩᱱ ᱥᱚᱢᱚᱭ ᱦᱚᱸ ᱤᱴᱟᱹ ᱨᱮ ᱛᱟᱹᱠᱤᱡ ᱵᱩᱸᱰᱩᱨ ᱱᱟᱭ, ᱟᱵᱟᱨ ᱚᱸᱰᱮ ᱜᱮ ᱛᱟᱹᱠᱤᱡ ᱠᱮᱫᱮᱭᱟ, ᱵᱷᱤᱸᱫᱟᱹᱲ ᱱᱟᱭ᱾ ᱟᱫᱚ ᱚᱸᱰᱮ ᱱᱟᱥᱮ ᱱᱟᱥᱮ ᱢᱟᱭᱟᱢ ᱮᱱ ᱛᱟᱭᱟ, ᱟᱫᱚᱭ ᱨᱟᱜ ᱠᱮᱫᱟ, ᱟᱫᱚᱭ ᱡᱟᱹᱯᱤᱫ ᱠᱮᱫᱟ᱾ ᱟᱫᱚ ᱪᱚᱞᱚ, ᱧᱟᱢ ᱠᱮᱫᱮᱭᱟᱠᱚ ᱥᱮ ᱵᱟᱝ? ᱨᱩᱢᱤᱧ ᱵᱚᱞᱚᱜ ᱠᱟᱱᱟ, ᱜᱤᱴᱤᱧ ᱡᱟᱹᱯᱤᱫ ᱠᱟᱭᱟ᱾ ᱦᱚᱸ, ᱡᱚᱜ ᱥᱟᱯᱷᱟ ᱠᱟᱜᱼᱟ ᱟᱞᱮ ᱢᱟ ᱞᱟᱦᱟᱨᱮ ᱪᱷᱟᱹᱛ ᱞᱮ ᱪᱟᱞᱟᱣ ᱠᱟᱱ ᱛᱟᱦᱮᱱᱟ, ᱟᱨ ᱤᱨᱵᱤᱞᱤᱧ ᱠᱩᱲᱤ ᱫᱚ ᱞᱟᱛᱟᱨ ᱨᱮᱞᱮ ᱵᱟᱹᱜᱤ ᱦᱚᱴᱚ ᱠᱟᱫ ᱛᱟᱦᱮᱱᱟ᱾ ᱱᱩᱭ ᱨᱮᱱ ᱵᱤᱴᱤ ᱫᱚ ᱡᱟᱹᱯᱤᱫ ᱠᱟᱫ ᱛᱟᱦᱮᱱᱟ, ᱟᱫᱚ ᱤᱧ ᱨᱮᱱ ᱵᱤᱴᱤ ᱦᱚᱸᱭ ᱡᱟᱹᱯᱤᱫ ᱠᱮᱫᱟ᱾ ᱟᱨ ᱱᱤᱛᱚᱜ ᱯᱮᱲᱟ ᱦᱚᱲᱮ ᱦᱤᱡᱩᱜ ᱠᱟᱱ ᱛᱟᱞᱮᱭᱟ᱾ ᱠᱩᱨᱥᱤ ᱠᱚᱫᱚ ᱚᱠᱟ ᱪᱟᱵᱟᱭᱮᱱᱟ? ᱯᱮᱲᱟ ᱦᱚᱲᱮ ᱦᱤᱡᱩᱜ ᱠᱟᱱ ᱛᱟᱞᱮᱭᱟ᱾ ᱦᱮᱡ ᱞᱮᱱ ᱠᱷᱟᱱ ᱟᱫᱚᱧ ᱜᱤᱛᱤᱡᱮᱭᱟ᱾ ᱧᱟᱢᱮ ᱠᱟᱱᱟ ᱥᱮ ᱠᱚ ᱵᱟᱝ? ᱯᱮᱱᱴ ᱮ ᱞᱚᱦᱚᱫ ᱟᱠᱟᱫ ᱵᱤᱴᱤ ᱢᱟᱧ ᱯᱩᱛᱩᱜ ᱞᱮᱫᱟᱭ᱾ नाम बता बेटा। माया? नाम बता, किधर चला गया? नाम बता, नाम बता। ᱵᱷᱤᱰᱤᱭᱳᱧ ᱵᱮᱱᱟᱣᱮᱫ ᱛᱟᱯᱮᱭᱟ, ᱡᱚᱛᱚ ᱤᱭᱩᱴᱤᱭᱩᱵ ᱨᱮᱯᱮ ᱪᱟᱞᱟᱜᱼᱟ᱾ हम जैसे जंपिंग करें। ᱵᱟᱝᱜᱮ, ᱤᱭᱩᱴᱤᱭᱩᱵ ᱨᱮ ᱵᱟᱹᱧ ᱪᱟᱞᱟᱣ ᱯᱮᱭᱟ ᱦᱟᱸᱜ ᱡᱚᱛᱚ᱾ ᱦᱮᱸ, ᱦᱮᱸ, ᱮᱱᱛᱮ ᱡᱚᱦᱟᱨ ᱠᱚᱧ ᱵᱟᱠᱷᱟᱡ ᱦᱚᱲ ᱠᱟᱱᱟ ᱥᱮ ᱠᱚ ᱫᱤᱠᱩ ᱠᱟᱱᱟ? ᱦᱮᱸ ᱵᱮᱴᱟ᱾ ᱱᱟᱹᱲᱤ ᱠᱟᱱᱟ ᱩᱱᱤ᱾ ᱳ, ᱦᱟᱭ, ᱦᱟᱭ᱾ ᱢᱟᱭᱟ? ᱦᱮᱸ, ᱟᱱᱮ ᱛᱟᱞᱮ ᱨᱩᱢ, ᱦᱟᱱᱮ, ᱟᱱᱮ ᱢᱟᱹᱪᱷᱚᱨᱫᱟᱹᱱᱤ ᱦᱚᱸ ᱵᱟᱞᱮ ᱴᱟᱸᱜᱟᱣ ᱟᱠᱟᱫ, ᱵᱟᱞᱮ ᱴᱟᱸᱜᱟᱣ ᱟᱠᱟᱫ, ᱵᱟᱞᱮ ᱚᱪᱚᱜ ᱟᱠᱟᱫ᱾ ᱦᱮᱸ, ᱨᱩᱢ ᱫᱚ ᱞᱟᱹᱴᱩ ᱞᱟᱹᱴᱩ ᱜᱮᱭᱟ᱾ ᱪᱮᱫ ᱮᱫᱮ ᱜᱤᱫᱽᱨᱟᱹ ᱮᱸᱜᱟᱛ ᱦᱚᱲ ᱫᱚ᱾ ᱠᱤᱪᱨᱤᱡ ᱠᱚ ᱦᱮᱱᱟᱜ ᱛᱟᱢ ᱜᱮ, ᱦᱮᱱᱟᱜ ᱜᱮ, ᱟᱢ ᱫᱚ ᱪᱮᱫ? ᱟᱞᱚᱢ ᱴᱟᱢᱠᱚ ᱮᱢᱚᱜᱼᱟ᱾ ᱱᱚᱣᱟ ᱨᱮ ᱠᱩᱲᱤ ᱠᱩᱲᱤ ᱛᱟᱦᱮᱱᱮᱢ ᱢᱮᱱ ᱞᱮᱠᱷᱟᱡ ᱡᱚᱲᱟ ᱠᱟᱛᱮ ᱵᱟᱝ, ᱟᱭᱢᱟ ᱢᱤᱫ ᱞᱩᱢᱛᱤ ᱵᱟᱨᱮᱛ ᱞᱮᱠᱟᱢ ᱛᱟᱦᱮᱸ ᱫᱟᱲᱮᱭᱟᱜᱼᱟ᱾ ᱠᱷᱟᱡ ᱫᱚ, ᱦᱮᱸ᱾ ᱪᱷᱟᱹᱞᱤ ᱱᱟ᱾ ᱦᱮᱸ᱾ ᱵᱮᱱᱟᱣ ᱤᱭᱟᱹ, ᱵᱮᱱᱟᱣ᱾ ᱢᱤᱫᱴᱮᱡ ᱛᱤᱸᱜᱩ ᱯᱮ ᱢᱟᱥᱮ ᱛᱷᱟᱢᱵᱱᱮᱞ ᱨᱮ ᱦᱟᱸᱜ᱾ ᱮᱜᱮ ᱵᱞᱚᱜᱤᱝ ᱵᱮᱱᱟᱣ, ᱵᱞᱚᱜᱤᱝ ᱵᱮᱱᱟᱣ᱾ ᱦᱚᱸ, ᱟᱢᱟᱜ ᱵᱟᱲᱟᱭ ᱜᱮᱭᱟᱢ, ᱦᱟᱝ? ᱰᱷᱮᱨ ᱟᱨ ᱧᱮᱞ ᱛᱤᱧ ᱯᱮ ᱱᱟᱦᱟᱜ, ᱦᱟᱹᱭ᱾ ᱟᱫᱚ ᱦᱟᱸᱜ ᱤᱧ ᱱᱩᱠᱩ ᱫᱚ ᱮᱨᱣᱤᱞᱤᱧ ᱠᱩᱲᱤ ᱛᱟᱠᱚ ᱠᱟᱱᱟ ᱠᱚ ᱥᱮ ᱪᱮᱫ ᱞᱮᱠᱟ ᱜᱮ? ᱟᱫᱚ ᱟᱢ ᱦᱚᱸ ᱜᱮ ᱦᱤᱡᱩᱜ ᱢᱮ᱾ ᱪᱟᱞᱟᱜ ᱢᱮ ᱜᱮ᱾ ᱦᱟᱱᱮ ᱦᱟᱸᱰᱮ ᱫᱩᱯᱟᱴᱟ ᱩᱭᱩᱜ ᱢᱮ᱾ ᱚ, ᱥᱳᱱᱟ, ᱦᱮᱸ, ᱦᱮᱸ, ᱥᱳᱱᱟ, ᱥᱳᱱᱟ᱾ ᱱᱩᱭ ᱟᱢ ᱫᱚ ᱱᱩᱭ ᱦᱮᱣᱮ ᱢᱮ᱾ ᱦᱮᱸ ᱵᱟ, ᱦᱮᱸ ᱵᱟ᱾ ᱪᱩᱯ, ᱪᱩᱯ, ᱪᱩᱯ᱾ ᱛᱚᱵᱮ ᱜᱟᱛᱮ ᱠᱚ, ᱱᱩᱠᱩ ᱫᱚ ᱡᱚᱛᱚ ᱦᱟᱭ ᱯᱮ᱾ ᱦᱟᱭ᱾ ᱡᱚᱛᱚ ᱮᱨᱣᱤᱞᱤᱧ ᱠᱩᱲᱤ ᱛᱟᱠᱚ ᱠᱟᱱᱟ ᱠᱚ, ᱟᱫᱚ ᱦᱮᱡ ᱞᱮᱱᱟ ᱠᱚ, ᱧᱟᱯᱟᱢ ᱵᱟᱲᱟ ᱠᱮᱫ ᱞᱮᱭᱟ ᱠᱚ ᱟᱨ ᱠᱚ ᱢᱚᱦᱰᱟᱜ ᱠᱟᱱᱟ, ᱪᱟᱞᱟᱜ ᱠᱟᱱᱟ ᱠᱚ, ᱢᱮᱛᱟ ᱠᱚ ᱠᱟᱱᱟᱞᱮ ᱛᱟᱦᱮᱱ ᱯᱮ, ᱛᱚ ᱵᱟᱠᱚ ᱛᱟᱦᱮᱱ ᱠᱟᱱᱟ᱾ ᱟᱨ ᱡᱚᱛᱚ ᱢᱤᱫ ᱥᱮᱫ ᱠᱷᱚᱡ ᱠᱟᱱᱟ ᱠᱚ᱾ ᱱᱚᱜᱼᱚᱭ ᱵᱟᱹᱵᱩ ᱫᱚ ᱩᱠᱩᱨᱤᱡ ᱚᱠᱟᱨᱮ, ᱪᱤᱠᱟᱹᱛᱮ ᱵᱟᱭ ᱧᱮᱞ ᱧᱟᱢᱚᱜ ᱠᱟᱱᱟ? ᱴᱷᱤᱠ ᱜᱮᱭᱟ ᱛᱚᱵᱮ, ᱟᱨᱦᱚᱸ ᱵᱚᱱ ᱧᱟᱯᱟᱢᱟ, ᱦᱮᱸ ᱥᱮ ᱵᱟᱝ? ᱦᱮᱸ, ᱴᱷᱤᱠ ᱜᱮᱭᱟ᱾ ᱟᱨᱦᱚᱸ ᱦᱮᱡ ᱵᱟᱲᱟᱜ ᱯᱮ, ᱱᱤᱛᱚᱜ ᱯᱮ ᱧᱮᱞ ᱠᱮᱫ, ᱦᱮᱡ ᱵᱟᱲᱟᱜ ᱯᱮ᱾ ᱦᱮᱸ, ᱦᱮᱡ ᱵᱟᱲᱟᱜ ᱞᱮ᱾ ᱦᱮᱸ, ᱴᱷᱤᱠ᱾ ᱨᱟᱜ ᱠᱮᱫᱟᱭ ᱠᱟᱡᱟᱠ, ᱩᱱᱤ ᱫᱚ ᱵᱚᱞᱮ ᱚᱱᱮ ᱵᱟᱵᱩᱱ ᱦᱚᱸ ᱤᱫᱤ ᱛᱷᱚ, ᱡᱚᱛᱚ ᱦᱚᱲ ᱵᱚᱱ ᱦᱮᱡ ᱵᱟᱲᱟᱭᱮᱱᱟ, ᱟᱫᱚ ᱩᱱᱤ ᱫᱚ ᱚᱱᱟᱭ ᱵᱷᱟᱵᱽᱱᱟᱭᱮᱱᱟ, ᱤᱧ ᱫᱚ ᱵᱟᱠᱚ ᱯᱷᱳᱴᱳᱭᱤᱧᱟ, ᱩᱱᱤ ᱫᱚ ᱠᱚ ᱯᱷᱳᱴᱳᱜᱼᱟ᱾ ᱦᱮᱸ, ᱫᱮᱞᱟ᱾ ᱢᱟ ᱠᱟᱫᱚ᱾ ᱢᱟ ᱛᱚᱵᱮ᱾ ᱦᱮᱸ, ᱢᱟ ᱪᱟᱞᱟᱜ ᱟᱠᱚ ᱵᱮᱴᱟ᱾ ᱪᱟᱞᱟᱜ ᱟᱞᱮ᱾ ᱪᱟᱞᱟᱜ? ᱦᱤᱡᱩᱜ ᱟᱠᱚ ᱦᱟᱸᱜ ᱟᱨᱦᱚᱸ, ᱦᱳᱭ᱾ बाय कर दो सबको, बाय कर दो। बाय। बाय ᱢᱮ᱾ Bye bye. Bye bye bye. ᱪᱟᱞᱟᱜ, ᱪᱟᱞᱟᱜ ᱢᱮ ᱟᱞᱮ ᱥᱚᱸᱜᱮ, ᱦᱮᱸ? ᱡᱟ᱾ ᱳᱭ, ᱡᱷᱩᱞᱟ ᱛᱤᱧ᱾ ᱢᱟ, ᱤᱱᱟᱹ ᱠᱷᱟᱡ ᱯᱮ ᱦᱤᱡᱩᱜᱼᱟ ᱟᱨᱦᱚᱸ᱾ ᱡᱷᱩᱞᱟ ᱠᱚᱛᱮ ᱦᱤᱡᱩᱜᱼᱟ᱾ ᱤᱱᱟᱹ ᱠᱷᱟᱡ ᱟᱨᱦᱚᱸ ᱯᱮ ᱦᱤᱡᱩᱜᱼᱟ᱾ ᱦᱮᱸ᱾ ᱵᱮ, ᱵᱮ᱾ ᱢᱟ ᱛᱚᱵᱮ, ᱢᱟ ᱛᱚᱵᱮ᱾ ᱢᱟ ᱛᱚᱵᱮ᱾ ᱛᱟᱦᱮᱸ ᱠᱚᱜᱼᱟ ᱯᱮ ᱢᱚᱡᱽ ᱜᱮ ᱵᱚᱞᱮ᱾ ᱢᱚᱡᱽ ᱜᱮ ᱛᱚᱵᱮ᱾ ᱯᱟᱱᱤ, ᱯᱟᱱᱤ, ᱪᱮᱫ ᱞᱮᱠᱟ? ᱢᱟ ᱛᱚᱵᱮ ᱯᱷᱮᱰᱚᱜ ᱯᱮ᱾ ᱢᱟ ᱛᱚᱵᱮ᱾ ᱫᱮᱞᱟ, ᱫᱮᱞᱟ, ᱚᱸᱰᱮ ᱦᱤᱡᱩᱜ, ᱚᱸᱰᱮ᱾ बाय करो। Bye bye. धीरे धीरे। बाय बाय माने क्या? बता। चलो। अब तो आएगा। ᱯᱷᱮᱰ ᱱᱟᱠᱚ, ᱪᱟᱞᱟᱣ ᱱᱟᱠᱚ᱾ अब तो आएगा। कोई नहीं आएगा। ᱚᱸᱰᱮ ᱠᱷᱚᱡ ᱵᱚᱱ ᱧᱮᱞ ᱠᱚᱣᱟ ᱦᱟᱱᱠᱩ᱾ ᱢᱟ ᱛᱚᱵᱮ᱾ ᱢᱟ ᱛᱚᱵᱮ᱾ ᱢᱟ ᱛᱚᱵᱮ᱾ मम्मी। हाँ बेटी। बेटा, सब लोग चले गए। ᱦᱳᱭ, ᱱᱚᱣᱟ ᱠᱷᱤᱲᱠᱤ ᱠᱷᱚᱡ ᱞᱮ ᱠᱚᱭᱚᱜ ᱜᱚᱫ ᱠᱟᱜ ᱠᱚᱣᱟ, ᱵᱟᱞᱮ ᱯᱷᱮᱰ ᱞᱮᱱᱟ᱾ ᱵᱟᱞᱮ ᱯᱷᱮᱰ ᱞᱮᱱᱟ᱾ चलो। चलो, हम लोग जाएंगे। छत अभी नहीं जाएंगे। No entry. हम भी चाय पिएंगे। चाय पिएंगे। ᱤᱭᱟᱹ, ᱵᱤᱨ ᱵᱟᱵᱩᱭ ᱞᱚᱞᱚ ᱟᱠᱟᱫ ᱛᱮ, ᱥᱟᱵᱚᱱ ᱜᱮ ᱞᱚᱞᱚ ᱟᱠᱟᱫ᱾ ᱦᱮᱸ ᱥᱮ, ᱯᱤᱪᱷᱮ ᱦᱚ ᱜᱮ᱾ ᱠᱚᱭᱚᱜ ᱜᱚᱫ ᱠᱟᱜ ᱠᱚᱣᱟᱞᱮ, ᱪᱟᱞᱟᱣ ᱱᱟᱠᱚ, ᱵᱟᱠᱚ ᱛᱟᱦᱮᱸ ᱞᱮᱱᱟ᱾ ᱛᱚ ᱜᱟᱛᱮ ᱠᱚ, ᱱᱤᱛᱚᱜ ᱫᱚ ᱧᱤᱫᱟᱹ ᱥᱚᱢᱚᱭ ᱠᱟᱱᱟ, ᱛᱚ ᱩᱱᱠᱩ ᱯᱮᱲᱟ ᱦᱚᱲ ᱠᱚᱠᱚ ᱪᱟᱞᱟᱣ ᱵᱟᱲᱟᱭᱮᱱᱟ, ᱪᱟ ᱱᱟᱥᱛᱟ ᱧᱩ ᱵᱟᱲᱟ ᱠᱟᱛᱮ, ᱟᱨ ᱪᱟᱞᱟᱣ ᱵᱟᱲᱟ ᱠᱟᱛᱮ ᱜᱤᱫᱽᱨᱟᱹ ᱠᱚ ᱥᱚᱸᱜᱮ ᱜᱟᱛᱮ ᱵᱟᱲᱟ, ᱫᱟᱠᱟ ᱠᱚ ᱡᱚᱢ ᱦᱚᱪᱚ ᱠᱮᱫ ᱠᱚᱣᱟᱹᱧ᱾ ᱟᱨ ᱱᱤᱛᱚᱜ ᱫᱚ ᱠᱤᱪᱮᱱ ᱨᱮᱜᱮ ᱢᱤᱱᱟᱹᱧᱟ ᱤᱧ ᱫᱚ᱾ ᱫᱟᱠᱟ ᱫᱚᱧ ᱤᱥᱤᱱ ᱠᱮᱫᱟ ᱜᱟᱛᱮ ᱠᱚ, ᱵᱟᱞᱮ ᱯᱤᱴᱷᱟᱹᱭᱮᱫ ᱠᱟᱱᱟ᱾ ᱟᱨ ᱱᱤᱛᱚᱜ ᱫᱚ ᱴᱟᱢᱟᱴᱟᱨᱤᱧ ᱨᱟᱥᱮᱭᱟ᱾ ᱴᱟᱢᱟᱴᱟᱨ ᱱᱚᱜᱼᱚᱭ ᱱᱚᱣᱟ ᱴᱟᱢᱟᱴᱟᱨᱤᱧ ᱩᱛᱩᱭᱟ ᱟᱨ ᱱᱚᱣᱟ ᱮᱱᱟᱱᱟᱜ ᱩᱛᱩ ᱥᱚᱸᱜᱮᱧ ᱢᱮᱥᱟᱞ ᱜᱚᱫ ᱠᱟᱜᱼᱟ᱾ ᱞᱟᱦᱟᱨᱮ ᱱᱚᱣᱟᱧ ᱤᱥᱤᱱ ᱞᱟᱦᱟᱭᱟ ᱴᱟᱢᱟᱴᱟᱨ, ᱤᱥᱠᱮ ᱵᱟᱫ ᱱᱚᱣᱟ ᱩᱛᱩ ᱨᱮᱧ ᱜᱷᱟᱱᱴᱟ ᱢᱮᱥᱟᱞᱟ᱾ ᱪᱚᱞᱚ ᱛᱚᱵᱮ ᱜᱟᱛᱮ ᱠᱚ, ᱫᱟᱠᱟ ᱫᱚ ᱵᱮᱱᱟᱣ ᱠᱟᱹᱫᱟᱹᱧ, ᱩᱛᱩ ᱠᱟᱜ ᱞᱟᱹᱜᱤᱫ᱾ ᱩᱛᱩ ᱛᱚᱣᱟ ᱠᱚ ᱦᱮᱡ ᱮᱱ ᱛᱟᱞᱮᱭᱟ, ᱢᱤᱫ ᱱᱟᱠᱷᱟ ᱦᱟᱱᱮᱧ ᱪᱚᱸᱫᱟ ᱠᱟᱜᱼᱟ᱾ ᱟᱨ ᱨᱟᱹᱥᱩᱱ ᱛᱮᱧ ᱯᱷᱚᱲᱟᱱᱮᱫ ᱠᱟᱱᱟ᱾ ᱚᱸᱰᱮ ᱨᱟᱹᱥᱩᱱᱤᱧ ᱜᱮᱫ ᱴᱷᱤᱠ ᱠᱟᱜᱼᱟ᱾ ᱛᱩᱲᱤᱧ ᱞᱟᱜᱟᱣ ᱠᱮᱫᱟ ᱮᱦᱚᱵ ᱨᱮ᱾ ᱛᱚᱵᱮ ᱜᱟᱛᱮ ᱠᱚ, ᱱᱚᱰᱮ ᱫᱚ ᱠᱤᱪᱮᱱ ᱨᱮᱞᱤᱧ ᱵᱚᱞᱚᱭᱮᱱᱟ, ᱵᱟᱱᱟ ᱦᱚᱲ ᱤᱨᱣᱤᱞᱤᱭᱟ ᱟᱨ ᱵᱟᱱᱟ ᱦᱚᱲ ᱞᱮ ᱛᱮ ᱠᱤᱪᱮᱱ ᱞᱤᱧ ᱥᱟᱯᱷᱟ ᱥᱟᱹᱯᱷᱤᱭᱮᱫᱟ᱾ ᱟᱥᱮ ᱫᱚ ᱵᱟᱱᱟ ᱦᱚᱲ ᱨᱮᱱ ᱜᱤᱫᱽᱨᱟᱹ ᱠᱚ ᱡᱟᱹᱯᱤᱫ ᱪᱟᱵᱟ ᱠᱮᱫ ᱛᱟᱹᱞᱤᱧᱟ, ᱚᱱᱟ ᱤᱭᱟᱹᱛᱮ ᱢᱮᱱᱫᱟᱭ, "ᱢᱟ, ᱟᱢ ᱫᱚ ᱛᱷᱟᱹᱨᱤ ᱵᱟᱹᱴᱤᱢ ᱜᱟᱥᱟᱣ ᱛᱟᱞᱟᱝ ᱠᱷᱟᱡ, ᱫᱮᱱ ᱤᱧ ᱫᱚ ᱪᱩᱞᱦᱟᱹ ᱠᱚᱧ ᱥᱟᱯᱷᱟᱭᱟ᱾" ᱛᱤᱱᱟᱹᱜ ᱢᱤᱫ ᱦᱚᱲ ᱛᱮᱧ ᱠᱚᱭᱚᱜ ᱠᱟᱭᱟ, ᱜᱤᱫᱽᱨᱟᱹ ᱠᱚ ᱡᱟᱹᱯᱤᱫ ᱪᱟᱵᱟ ᱠᱮᱫ ᱛᱮ᱾ ᱟᱫᱚ ᱚᱱᱟ ᱤᱭᱟᱹᱛᱮ ᱤᱧ ᱫᱚ ᱪᱩᱞᱦᱟᱹ ᱠᱚᱧ ᱜᱟᱥᱟᱣ ᱥᱟᱯᱷᱟᱭᱮᱫ ᱠᱟᱱᱟ᱾ ᱟᱨ ᱱᱚᱣᱟ ᱠᱚᱨᱮ ᱯᱩᱨᱟᱹ ᱪᱮᱫ ᱥᱮᱞᱯ ᱠᱚ ᱮᱱᱛᱮᱫ ᱯᱩᱨᱟᱹ ᱪᱚᱴ ᱥᱮᱫ ᱞᱮᱠᱟᱛᱮ ᱱᱚᱛᱮᱧ ᱜᱟᱥᱟᱣ ᱮᱫᱟ, ᱟᱨ ᱩᱱᱤ ᱫᱚ ᱛᱷᱟᱹᱨᱤ ᱵᱟᱹᱴᱤ ᱜᱟᱥᱟᱣᱮᱫ ᱠᱟᱱ ᱛᱟᱹᱞᱤᱧᱟ᱾ ᱟᱫᱚ ᱱᱚᱣᱟ ᱦᱟᱹᱨᱭᱟᱹᱲ ᱴᱟᱵ ᱨᱮᱫᱚ ᱫᱟᱜ ᱮ ᱮᱢ ᱠᱟᱣᱫᱤᱧᱟ, ᱚᱱᱟᱨᱤᱧ ᱪᱟᱰᱚᱭᱮᱫᱟ ᱟᱨ ᱚᱱᱟ ᱪᱩᱞᱦᱟᱹ ᱛᱮ ᱤᱧ ᱜᱟᱥᱟᱣ ᱥᱟᱯᱷᱟᱭᱮᱫ ᱠᱟᱱᱟ, ᱠᱷᱤᱲᱠᱤ ᱥᱮᱫ ᱞᱮᱠᱟᱛᱮ ᱯᱩᱨᱟᱹ ᱢᱚᱡᱽ ᱛᱮᱧ ᱜᱟᱥᱟᱣ ᱥᱟᱯᱷᱟᱭᱮᱫ ᱠᱟᱱᱟ᱾ ᱟᱨ ᱠᱤᱪᱮᱱ ᱫᱚ ᱵᱟᱢ ᱥᱟᱯᱷᱟ ᱥᱟᱹᱯᱷᱤ ᱞᱮᱠᱷᱟᱡ ᱢᱚᱡᱽ ᱦᱚᱸ ᱵᱟᱝ ᱟᱹᱭᱠᱟᱹᱜᱼᱟ᱾ ᱟᱫᱚ ᱤᱧ ᱫᱚ ᱠᱟᱡᱟᱠ ᱠᱤᱪᱮᱱ ᱥᱟᱯᱷᱟ ᱥᱟᱹᱯᱷᱤ ᱫᱚ ᱢᱚᱡᱽ ᱜᱤᱧ ᱟᱹᱭᱠᱟᱹᱣᱟ᱾ ᱟᱫᱚ ᱜᱤᱫᱽᱨᱟᱹ ᱵᱟᱹᱠᱤᱱ ᱛᱷᱤᱨᱚᱜ ᱛᱤᱧᱟ, ᱟᱨ ᱤᱧ ᱢᱚᱛᱚᱧ ᱛᱟᱦᱮᱱᱟ, ᱚᱱᱟ ᱟᱹᱭᱠᱷᱟᱹᱱ ᱛᱮ ᱩᱱᱠᱤᱱᱟᱜ ᱢᱩᱰ ᱠᱮ ᱚᱱᱩᱥᱟᱨᱤᱧ ᱠᱟᱹᱢᱤᱭᱟ᱾ ᱟᱫᱚ ᱛᱮᱦᱮᱧ ᱫᱚ ᱡᱚᱛᱚ ᱜᱤᱫᱽᱨᱟᱹ ᱠᱚ ᱡᱟᱹᱯᱤᱫ ᱪᱟᱵᱟ ᱠᱮᱫ ᱛᱮ ᱵᱟᱱᱟ ᱦᱚᱲ ᱛᱮ ᱥᱟᱯᱷᱟ ᱞᱤᱧ ᱞᱟᱜᱟᱣ ᱠᱟᱱᱟ ᱱᱚᱜᱼᱚᱭ ᱱᱚᱝᱠᱟ᱾ ᱟᱨ ᱠᱤᱪᱮᱱ ᱵᱟᱢ ᱥᱟᱯᱷᱟ ᱥᱟᱹᱯᱷᱤ ᱞᱮᱠᱷᱟᱡ ᱫᱚ ᱢᱚᱡᱽ ᱦᱚᱸ ᱵᱟᱝ ᱵᱩᱡᱷᱟᱹᱜᱼᱟ᱾ ᱤᱧ ᱫᱚ ᱟᱹᱰᱤ ᱠᱩᱥᱤ ᱜᱤᱧ ᱟᱹᱭᱠᱟᱹᱣᱟ ᱥᱟᱯᱷᱟ ᱥᱟᱹᱯᱷᱤ ᱫᱚ᱾ ᱟᱨ ᱱᱚᱜᱼᱚᱭ ᱱᱚᱣᱟ ᱥᱩᱱᱩᱢ ᱵᱳᱛᱚᱞ ᱠᱟᱱ ᱛᱟᱞᱮᱭᱟ, ᱱᱚᱜᱼᱚᱭ ᱚᱸᱰᱮ ᱫᱚ ᱥᱟᱭᱤᱰ ᱨᱤᱧ ᱫᱚᱦᱚ ᱠᱟᱜᱼᱟ, ᱜᱤᱰᱤ ᱠᱟᱜ ᱦᱚᱸ ᱵᱟᱞᱮ ᱯᱩᱨᱥᱟᱹᱛᱚᱜ ᱠᱟᱱᱟ᱾ ᱟᱨ ᱛᱮᱦᱮᱧ ᱫᱚ ᱱᱚᱸᱰᱮ ᱜᱮ ᱥᱟᱯᱷᱟ ᱥᱟᱹᱯᱷᱤ ᱠᱟᱛᱮ ᱱᱚᱸᱰᱮ ᱜᱮ ᱵᱞᱚᱜᱥ ᱵᱷᱤᱰᱤᱭᱳᱧ ᱢᱩᱪᱟᱹᱫᱮᱫ ᱠᱟᱱᱟ ᱜᱟᱛᱮ ᱠᱚ᱾ ᱟᱨ ᱱᱚᱸᱰᱮ ᱞᱤᱧ ᱥᱟᱯᱷᱟ ᱥᱟᱹᱯᱷᱤ ᱟᱨ ᱞᱤᱧ ᱢᱩᱪᱟᱹᱫᱟ᱾ ᱟᱨ ᱱᱚᱸᱰᱮ ᱜᱮ ᱵᱷᱤᱰᱤᱭᱳᱧ ᱢᱩᱪᱟᱹᱫᱮᱫ ᱠᱟᱱᱟ᱾ ᱟᱨ ᱯᱮ ᱠᱩᱥᱤᱭᱟᱜ ᱠᱷᱟᱡ ᱵᱷᱤᱰᱤᱭᱳ, ᱠᱩᱥᱤᱭᱟᱜ ᱠᱷᱟᱡ ᱯᱮ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱟᱨ ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱡᱟᱦᱟᱸᱭ ᱜᱮ ᱱᱟᱣᱟ ᱥᱮ ᱢᱟᱨᱮ ᱯᱮ ᱧᱮᱞᱮᱫ ᱵᱟᱯᱮ ᱥᱟᱵᱥᱠᱨᱟᱭᱤᱵ, ᱛᱚ ᱫᱟᱭᱟ ᱠᱟᱛᱮ ᱥᱟᱵᱥᱠᱨᱟᱭᱤᱵ ᱠᱟᱜ ᱯᱮ᱾ ᱦᱤᱡᱩᱜ ᱠᱟᱱᱟ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱛᱮᱦᱮᱧ ᱫᱚ ᱱᱤᱝᱠᱟ ᱜᱮ᱾ ᱟᱨ ᱱᱚᱣᱟ ᱵᱷᱤᱰᱤᱭᱳ ᱫᱚ ᱞᱟᱦᱟ ᱨᱮᱱᱟᱜ ᱥᱩᱴ ᱟᱜ ᱠᱟᱱᱟ ᱜᱟᱛᱮ ᱠᱚ, ᱥᱳᱭᱮᱴᱟᱨ ᱠᱚᱞᱤᱧ ᱦᱚᱨᱚᱜ ᱠᱟᱜ ᱜᱮᱭᱟ᱾ ᱮᱠᱪᱩᱭᱮᱞᱤ ᱱᱤᱛᱚᱜ ᱫᱚ ᱨᱮᱭᱟᱲ ᱫᱚ ᱵᱟᱝ ᱨᱮᱭᱟᱲ ᱠᱟᱱᱟ, ᱪᱟᱵᱟᱭᱮᱱᱟ ᱨᱮᱭᱟᱲ ᱫᱚ᱾ ᱟᱫᱚ ᱞᱟᱦᱟ ᱛᱮᱱᱟᱜ ᱥᱩᱴ ᱵᱷᱤᱰᱤᱭᱳ ᱠᱟᱱᱟ, ᱚᱱᱮ ᱚᱱᱠᱟ ᱦᱟᱱᱛᱮ ᱱᱟᱛᱮ ᱫᱟᱬᱟ ᱵᱟᱲᱟᱭ ᱟᱨ ᱮᱰᱤᱴᱤᱝ ᱰᱤᱞᱤᱴᱤᱝ ᱵᱟᱹᱧ ᱯᱩᱨᱥᱟᱹᱛ ᱫᱟᱲᱮᱭᱟᱜᱼᱟ, ᱚᱱᱟ ᱤᱠᱷᱟᱹᱱ ᱛᱮ ᱞᱮᱴ ᱛᱮᱧ ᱟᱯᱞᱳᱰᱮᱫ ᱠᱟᱱᱟ᱾ ᱪᱚᱞᱚ ᱛᱚᱵᱮ ᱜᱟᱛᱮ ᱠᱚ, ᱵᱟᱭ ᱵᱟᱭ, ᱱᱚᱸᱰᱮ ᱜᱮ ᱵᱷᱤᱰᱤᱭᱳᱧ ᱢᱩᱪᱟᱹᱫ ᱠᱮᱫᱟ᱾ ᱠᱩᱥᱤᱭᱟᱜ ᱠᱷᱟᱡ ᱯᱮ ᱞᱟᱭᱤᱠ ᱯᱮ᱾